ᱥᱟᱱᱛᱟᱲ ᱢᱩᱠᱷᱭᱚᱢᱚᱱᱛᱨᱤ ᱢᱳᱦᱚᱱ ᱢᱟᱹᱡᱷᱤ ᱥᱟᱱᱛᱟᱲ ᱠᱚ ᱫᱟᱞ ᱠᱟᱛᱮ ᱦᱟᱥᱟᱭ ᱨᱮᱡᱮᱫ ᱠᱚᱣᱟ᱾ ᱟᱞᱚᱢ ᱤᱭᱟᱹ ᱠᱚᱣᱟ, ᱵᱟᱠᱚ ᱞᱟᱜᱟᱜᱼᱟ᱾ ᱯᱩᱞᱤᱥ ᱫᱟᱞᱛᱮ 40 ᱡᱚᱱ ᱜᱟᱱ ᱠᱚ ᱜᱷᱟᱭᱮᱞ ᱟᱠᱟᱱᱟ ᱟᱨ ᱴᱨᱟᱭᱤᱵᱽ ᱴᱤᱵᱷᱤ ᱨᱤᱱ ᱨᱤᱯᱳᱨᱴᱚᱨ ᱵᱤᱥᱛᱤ ᱠᱷᱚᱱ ᱵᱤᱥᱛᱤ ᱜᱷᱟᱭᱮᱞ ᱟᱠᱟᱱᱟᱭ᱾ ᱥᱟᱱᱛᱟᱲ ᱠᱚ ᱫᱟᱞ ᱤᱫᱤ ᱠᱟᱛᱮ ᱛᱮᱦᱮᱧ ᱨᱟᱭᱨᱚᱝᱯᱩᱨ ᱵᱚᱱᱫ ᱠᱚ ᱰᱟᱠᱨᱟ ᱟᱠᱟᱫᱼᱟ ᱥᱟᱱᱛᱟᱲ ᱠᱚ᱾ ରୁହନ୍ତୁ, ମୁଁ ମିଡିଆ। ଆଚ୍ଛା, ଠିକ ଅଛି, ରୁହନ୍ତୁ, ଛାଡ଼ନ୍ତୁ ତ ବର୍ତ୍ତମାନ। ᱠᱷᱚᱵᱚᱨ ᱟᱯᱮ ᱯᱮ ᱵᱟᱲᱟᱭ ᱟᱠᱟᱫ ᱜᱮᱭᱟ ᱛᱚ, ᱨᱟᱭᱨᱚᱝᱯᱩᱨ ᱰᱟᱸᱰᱵᱩᱥ ᱢᱮᱱᱫᱚ ᱠᱟᱹᱯᱤ ᱵᱩᱨᱩ ᱥᱩᱨ ᱨᱮ ᱨᱩᱝᱴᱟ ᱠᱳᱢᱯᱟᱱᱤ ᱢᱤᱫᱴᱟᱝ ᱯᱞᱟᱱᱴ ᱮ ᱵᱮᱱᱟᱣᱟ ᱟᱨ ᱱᱚᱣᱟ ᱞᱟᱹᱜᱤᱫ ᱥᱚᱨᱠᱟᱨ ᱨᱩᱝᱴᱟ ᱠᱳᱢᱯᱟᱱᱤ ᱠᱮ ᱟᱹᱫᱤᱵᱟᱹᱥᱤᱭᱟᱜ ᱦᱟᱥᱟ ᱡᱚᱵᱚᱨᱡᱚᱥᱛᱤ ᱮᱢᱟᱭ ᱠᱟᱱᱟᱭ᱾ ᱱᱚᱣᱟ ᱞᱟᱹᱜᱤᱫ ᱢᱟᱲᱟᱝ ᱨᱮ ᱧᱮᱞ ᱧᱟᱢ ᱞᱮᱱᱟ ᱢᱤᱫᱴᱟᱝ ᱜᱨᱟᱢ ᱥᱚᱵᱷᱟ, ᱟᱨ ᱚᱱᱟ ᱜᱨᱟᱢ ᱥᱚᱵᱷᱟ ᱨᱮ ᱡᱳᱨᱫᱟᱨ ᱦᱚᱲ ᱠᱚ ᱵᱤᱨᱳᱫᱷ ᱞᱮᱜᱼᱟ, ᱜᱨᱟᱢ ᱥᱚᱵᱷᱟ ᱵᱟᱭ ᱦᱩᱭ ᱞᱮᱱᱟ᱾ ᱤᱱᱟᱹ ᱛᱟᱭᱚᱢ ᱱᱚᱣᱟ ᱡᱟᱦᱟᱸ ᱱᱳᱴᱤᱥ ᱯᱮ ᱧᱮᱞᱮᱜᱼᱟ, 19 ᱛᱟᱹᱨᱤᱠᱷ ᱢᱤᱫᱴᱟᱝ ᱯᱚᱞᱤ ᱥᱚᱵᱷᱟ ᱛᱟᱦᱮᱸ ᱠᱟᱱᱟ ᱯᱩᱨᱱᱟᱯᱟᱱᱤ ᱯᱚᱧᱪᱟᱭᱮᱛ ᱨᱮᱱᱟᱝ ᱠᱚᱱᱴᱟᱵᱩᱱᱤ ᱟᱹᱛᱩ ᱨᱮ᱾ ᱢᱮᱱᱫᱚ ᱚᱱᱟ ᱯᱚᱞᱤ ᱥᱚᱵᱷᱟ ᱨᱮᱜᱮ ᱜᱚᱱᱰᱚᱜᱳᱲ ᱧᱮᱞ ᱧᱟᱢ ᱞᱮᱱᱟ᱾ ᱚᱱᱟ ᱯᱚᱞᱤ ᱥᱚᱵᱷᱟ ᱨᱮ ᱦᱚᱲ ᱵᱤᱨᱳᱫᱷ ᱨᱮ ᱠᱚ ᱨᱚᱲᱮᱫ ᱠᱷᱟᱱ ᱯᱚᱞᱤ ᱥᱚᱵᱷᱟ ᱠᱚ ᱵᱚᱱᱫ ᱠᱮᱜᱼᱟ, ᱞᱟᱹᱭ ᱠᱮᱜᱼᱟ ᱠᱚ ᱱᱤᱛᱚᱝ ᱯᱚᱞᱤ ᱥᱚᱵᱷᱟ ᱫᱚ ᱵᱟᱝᱜᱮ, ᱫᱚᱥᱛᱚᱠᱚᱛ ᱠᱟᱛᱮᱫ ᱟᱯᱮᱭᱟᱜ ᱢᱚᱛᱟᱢᱚᱛ ᱮᱢ ᱯᱮ᱾ ᱢᱮᱱᱠᱷᱟᱱ ᱦᱚᱲ ᱚᱸᱰᱮ ᱫᱚᱥᱛᱚᱠᱚᱛ ᱦᱚᱸ ᱵᱟᱝ ᱠᱚ ᱫᱚᱥᱛᱚᱠᱚᱛ ᱦᱚᱪᱚᱣᱟᱫ ᱠᱚᱣᱟ᱾ ᱚᱱᱟ ᱨᱮᱡᱤᱥᱴᱚᱨ ᱡᱳᱨ ᱡᱚᱵᱚᱨᱡᱚᱥᱛᱤ ᱵᱤᱰᱤᱳ ᱠᱚ ᱥᱟᱵ ᱠᱟᱛᱮᱫ ᱵᱞᱚᱠ ᱛᱮᱠᱚ ᱦᱮᱡ ᱮᱱᱟ᱾ ᱦᱚᱲ ᱚᱸᱰᱮ ᱠᱚ ᱞᱟᱹᱭᱮᱫ ᱛᱟᱦᱮᱸᱫᱚᱜ ᱜᱮᱫᱚ, ᱟᱞᱮ ᱱᱤᱛᱚᱜ ᱜᱮ ᱨᱮᱡᱟᱞᱴ ᱞᱟᱹᱭ ᱟᱞᱮ ᱯᱮ, ᱛᱤᱱᱟᱹᱜ ᱦᱚᱲ ᱥᱚᱢᱚᱨᱛᱷᱚᱱ ᱨᱮ ᱟᱨ ᱛᱤᱱᱟᱹᱜ ᱦᱚᱲ ᱵᱤᱨᱳᱫᱷ ᱨᱮ ᱢᱮᱱᱛᱮ᱾ ᱢᱮᱱᱠᱷᱟᱱ ᱚᱸᱰᱮ ᱵᱤᱞᱠᱩᱞ ᱵᱟᱝ ᱠᱚ ᱞᱟᱹᱭᱟᱫ ᱠᱚᱣᱟ᱾ ᱚᱱᱟ ᱨᱮᱡᱤᱥᱴᱚᱨ ᱟᱹᱜᱩ ᱠᱟᱛᱮᱫ ᱵᱞᱚᱠ ᱚᱯᱷᱤᱥ ᱠᱚ ᱥᱮᱱ ᱮᱱᱟ ᱟᱨ ᱠᱚ ᱢᱮᱛᱟᱫ ᱠᱚᱣᱟ ᱫᱚ ᱦᱚᱲ, ᱟᱯᱮ ᱵᱞᱚᱠ ᱚᱯᱷᱤᱥ ᱦᱤᱡᱩᱜ ᱯᱮ ᱟᱨ ᱵᱞᱚᱠ ᱚᱯᱷᱤᱥ ᱨᱮ ᱨᱮᱡᱟᱞᱴ ᱞᱮ ᱞᱟᱹᱭ ᱟᱯᱮᱭᱟ᱾ ᱢᱮᱱᱠᱷᱟᱱ ᱚᱸᱰᱮ ᱨᱮᱡᱟᱞᱴ ᱵᱟᱝ ᱠᱚ ᱩᱫᱩᱜ ᱟᱫ ᱠᱚᱣᱟ, ᱵᱤᱰᱤᱳᱭ ᱩᱠᱩᱭᱮᱱᱟ ᱟᱨ ᱩᱱᱠᱩ ᱦᱚᱲ ᱜᱷᱟᱹᱲᱤ ᱜᱷᱟᱹᱲᱤᱡ ᱚᱸᱰᱮ ᱵᱞᱚᱠ ᱚᱯᱷᱤᱥ ᱨᱮᱠᱚ ᱛᱟᱦᱮᱸ ᱠᱟᱱ ᱠᱷᱟᱱ ᱫᱟᱞ ᱠᱟᱛᱮᱫ ᱠᱚ ᱞᱟᱜᱟ ᱠᱮᱫ ᱠᱚᱣᱟ᱾ ᱢᱩᱪᱟᱹᱫ ᱨᱮ ᱵᱤᱰᱤᱳᱭ ᱞᱟᱹᱭᱟᱫ ᱠᱚᱣᱟ ᱫᱚ 200 ᱯᱞᱟᱥ ᱦᱚᱲ ᱥᱚᱢᱚᱨᱛᱷᱚᱱ ᱠᱚ ᱮᱢ ᱟᱠᱟᱫᱼᱟ ᱟᱨ 100 ᱜᱟᱱ ᱦᱚᱲ ᱵᱤᱨᱳᱫᱷ ᱟᱠᱟᱫᱼᱟ ᱠᱚ᱾ ᱢᱮᱱᱠᱷᱟᱱ ᱦᱚᱲ ᱠᱚ ᱟᱪᱚᱢᱵᱤᱛ ᱮᱱᱟ ᱱᱚᱣᱟ ᱨᱮᱡᱟᱞᱴ ᱟᱸᱡᱚᱢ ᱠᱟᱛᱮᱫ᱾ ᱚᱱᱟ ᱤᱫᱤ ᱠᱟᱛᱮᱫ ᱜᱮ ᱦᱚᱲ ᱚᱸᱰᱮ ᱠᱚ ᱩᱛᱛᱮᱡᱤᱛ ᱮᱱᱟ ᱟᱨ ᱯᱩᱞᱤᱥ ᱦᱚᱸ ᱚᱸᱰᱮ ᱠᱷᱚᱱ ᱫᱟᱞ ᱞᱟᱜᱟ ᱞᱟᱹᱜᱤᱫ ᱢᱤᱫᱴᱟᱝ ᱮ ᱨᱤᱠᱟᱹ ᱠᱮᱜᱼᱟ᱾ ᱚᱱᱟ ᱫᱟᱞ ᱫᱟᱯᱟᱞ ᱨᱮᱜᱮ 30-40 ᱡᱚᱱ ᱜᱟᱱ ᱦᱚᱲ ᱠᱚ ᱜᱷᱟᱭᱮᱞ ᱮᱱᱟ, ᱡᱟᱦᱟᱸ ᱫᱚ ᱢᱮᱰᱤᱠᱮᱞ ᱨᱮ ᱡᱚᱛᱚ ᱠᱚ ᱟᱰᱢᱤᱥᱚᱱ ᱞᱮᱱᱟ ᱟᱨ ᱦᱚᱞᱟ ᱩᱱᱠᱩ ᱠᱚ ᱰᱤᱥᱪᱟᱨᱡᱽ ᱟᱠᱟᱱᱟ᱾ ᱢᱮᱱᱠᱷᱟᱱ ᱱᱤᱛᱚᱝ ᱵᱷᱳᱨ ᱟᱰᱢᱤᱥᱚᱱ ᱢᱮᱱᱟᱜ ᱟᱠᱟᱫ ᱜᱮᱭᱟ ᱴᱨᱟᱭᱤᱵᱽ ᱴᱤᱵᱷᱤ ᱨᱤᱱ ᱨᱤᱯᱳᱨᱴᱚᱨ ᱵᱟᱹᱨᱭᱟᱹᱲ ᱦᱮᱢᱵᱨᱚᱢ᱾ ᱵᱟᱲᱟᱭᱚᱜ ᱠᱟᱱᱟ, ᱨᱤᱯᱳᱨᱴᱚᱨ ᱵᱟᱹᱨᱭᱟᱹᱲ ᱦᱮᱢᱵᱨᱚᱢ ᱵᱚᱦᱚᱜ ᱨᱮ ᱥᱚᱠᱛᱚᱭ ᱜᱷᱟᱹᱞ ᱟᱠᱟᱱᱟ, ᱡᱟᱦᱟᱸ ᱱᱚᱣᱟ ᱪᱤᱛᱟᱹᱨ, ᱢᱟᱭᱟᱝ ᱡᱷᱤᱨᱚ ᱡᱷᱚᱨᱚ ᱪᱤᱛᱟᱹᱨ ᱯᱮ ᱧᱮᱞ ᱫᱟᱲᱮᱭᱟᱜ ᱠᱟᱱ ᱜᱮᱭᱟ᱾ ᱢᱮᱱᱠᱷᱟᱱ ᱛᱮᱦᱮᱧ ᱵᱷᱳᱨ ᱩᱱᱤ ᱟᱰᱢᱤᱥᱚᱱ ᱢᱮᱱᱟᱜ ᱟᱠᱟᱫᱮ ᱜᱮᱭᱟ᱾ ᱟᱨ ᱛᱮᱦᱮᱧ ᱱᱚᱛᱮ ᱥᱟᱱᱟᱢ ᱥᱟᱱᱛᱟᱲ ᱥᱚᱝᱜᱚᱴᱷᱚᱱ ᱠᱚ ᱢᱮᱥᱟ ᱠᱟᱛᱮᱫ ᱨᱟᱭᱨᱚᱝᱯᱩᱨ ᱵᱚᱱᱫ ᱨᱮᱱᱟᱝ ᱰᱟᱠᱚᱨᱟ ᱠᱚ ᱮᱢ ᱟᱠᱟᱫᱼᱟ᱾ ᱫᱮᱞᱟᱵᱚᱱ ᱩᱱᱠᱩ ᱦᱚᱲ ᱪᱮᱫ ᱞᱮᱠᱟ ᱚᱸᱰᱮ ᱠᱚ ᱯᱷᱚᱨᱡᱤ ᱵᱟᱲᱟ ᱠᱮᱜᱼᱟ, ᱱᱚᱣᱟ ᱠᱟᱛᱷᱟ ᱠᱚ ᱞᱟᱹᱭᱮᱜᱼᱟ, ᱵᱚ ᱟᱸᱡᱚᱢᱟ᱾ ᱥᱟᱱᱟᱢ ᱠᱚ ᱡᱚᱦᱟᱨ᱾ ᱤᱧ ᱵᱟᱹᱨᱭᱟᱹᱲ ᱦᱮᱢᱵᱨᱚᱢ, ᱴᱨᱟᱭᱤᱵᱽ ᱴᱤᱵᱷᱤ ᱨᱤᱯᱳᱨᱴᱚᱨ, ᱢᱚᱭᱩᱨᱵᱷᱚᱸᱡᱽ᱾ ᱛᱮᱦᱮᱧ ᱡᱟᱦᱟᱸ ᱡᱚᱢᱤ ᱚᱫᱷᱤᱜᱨᱚᱦᱚᱬ ᱯᱚᱞᱞᱤ ᱥᱚᱵᱷᱟ ᱪᱟᱹᱞᱩ ᱞᱮᱱᱟ ᱠᱚᱱᱴᱟᱵᱩᱲᱤ ᱨᱮ, ᱚᱱᱟ ᱨᱮᱱᱟᱜ ᱱᱤᱭᱩᱡᱽ ᱤᱧᱤᱧ ᱨᱟᱠᱟᱵᱮᱫ ᱛᱟᱦᱮᱱ᱾ ᱢᱮᱱᱠᱷᱟᱱ ᱯᱚᱞᱞᱤ ᱥᱚᱵᱷᱟ ᱨᱮᱱᱟᱜ ᱨᱮᱡᱟᱞᱴ ᱚᱱᱟ ᱴᱷᱟᱶ ᱨᱮ ᱵᱟᱝ ᱠᱚ ᱮᱢ ᱞᱮᱜᱼᱟ᱾ ᱟᱫᱚ ᱚᱱᱟᱛᱮ ᱟᱹᱛᱩ ᱫᱤᱥᱚᱢ ᱦᱚᱲ ᱠᱚ ᱦᱮᱡ ᱮᱱᱟ ᱯᱚᱞᱞᱤ ᱥᱚᱵᱷᱟ ᱨᱮᱱᱟᱜ ᱨᱮᱡᱟᱞᱴ ᱯᱚᱠᱠᱷᱚ, ᱢᱟᱱᱮ ᱛᱤᱱᱟᱹᱜ ᱦᱚᱲ ᱨᱩᱝᱴᱟ ᱠᱳᱢᱯᱟᱱᱤ ᱥᱚᱢᱚᱨᱛᱷᱚᱱ ᱨᱮ ᱢᱮᱱᱟᱜ ᱠᱚᱣᱟ ᱟᱨ ᱛᱤᱱᱟᱹᱜ ᱦᱚᱲ ᱨᱩᱝᱴᱟ ᱠᱳᱢᱯᱟᱱᱤ ᱵᱤᱨᱳᱫᱷ ᱨᱮ ᱢᱮᱱᱟᱜ ᱠᱚᱣᱟ᱾ ᱢᱮᱱᱠᱷᱟᱱ ᱚᱱᱟ ᱨᱮᱱᱟᱜ ᱨᱮᱡᱟᱞᱴ ᱵᱟᱰᱟᱭ ᱞᱟᱹᱜᱤᱫ ᱛᱮ ᱩᱱᱠᱩ ᱠᱚ ᱦᱮᱡ ᱮᱱᱟ ᱱᱚᱣᱟ ᱵᱞᱚᱠ ᱛᱮ, ᱢᱮᱱᱠᱷᱟᱱ ᱵᱤᱰᱤᱳ ᱩᱱᱠᱩ ᱥᱟᱞᱟᱜ ᱵᱟᱭ ᱫᱮᱠᱷᱟ ᱞᱟᱜᱼᱟ᱾ ᱡᱮᱛᱮ ᱵᱮᱲᱮ ᱩᱱᱠᱩ ᱡᱚᱵᱚᱨ, ᱢᱟᱱᱮ ᱨᱮᱡᱟᱞᱴ ᱧᱟᱢ ᱞᱟᱹᱜᱤᱫ ᱠᱚ ᱠᱳᱥᱤᱥᱮᱜᱼᱟ ᱡᱮ ᱥᱚᱢᱚᱨᱛᱷᱚᱱ ᱨᱮ ᱛᱤᱱᱟᱹᱜ ᱟᱨ ᱵᱟᱝ ᱥᱚᱢᱚᱨᱛᱷᱚᱱ ᱨᱮ ᱛᱤᱱᱟᱹᱜ, ᱩᱱ ᱡᱚᱦᱚᱜ ᱯᱩᱞᱤᱥ ᱩᱱᱠᱩ ᱦᱚᱲ ᱦᱚᱯᱚᱱ ᱠᱚ ᱛᱟᱞᱟᱨᱮ, ᱟᱹᱫᱤᱵᱟᱹᱥᱤ ᱦᱚᱲ ᱛᱟᱞᱟᱨᱮ ᱟᱹᱰᱤ ᱥᱚᱠᱛᱚ ᱡᱳᱨ ᱡᱩᱞᱩᱢ ᱮ ᱮᱦᱚᱵ ᱠᱮᱜᱼᱟ᱾ ᱛᱤᱨᱞᱟᱹ ᱪᱮᱛᱟᱱ ᱨᱮ ᱱᱟᱦᱟᱪᱟᱨ, ᱦᱟᱯᱟ ᱠᱚᱛᱮ ᱫᱟᱞ ᱥᱚᱵᱚᱜᱮᱫ ᱠᱚᱣᱟ ᱠᱚ᱾ ᱮᱱᱠᱷᱟᱱ ᱤᱧ ᱩᱱ ᱚᱠᱛᱚ ᱨᱮ ᱚᱱᱟ ᱨᱮᱱᱟᱜ ᱵᱷᱤᱰᱤᱭᱳᱧ ᱨᱟᱠᱟᱵᱮᱫ ᱛᱟᱦᱮᱱ ᱱᱤᱭᱩᱡᱽ ᱞᱟᱹᱜᱤᱫ ᱛᱮ, ᱡᱮ ᱯᱩᱞᱤᱥ, ᱳᱰᱤᱥᱟ ᱯᱩᱞᱤᱥ ᱱᱚᱰᱮᱱ ᱠᱚ ᱡᱟᱦᱟᱸᱭ ᱡᱮ ᱨᱩᱝᱴᱟ ᱛᱮ ᱡᱟᱦᱟᱸᱭ ᱠᱚᱣᱟᱜ ᱦᱟᱥᱟ ᱪᱟᱞᱟᱜ ᱠᱟᱱᱟ, ᱩᱱᱠᱩ ᱪᱮᱫ ᱞᱮᱠᱟ ᱯᱩᱞᱤᱥ ᱮ ᱫᱟᱞᱮᱫ ᱠᱚᱣᱟ, ᱚᱱᱟ ᱤᱫᱤ ᱠᱟᱛᱮ ᱤᱧ ᱠᱷᱚᱵᱚᱨᱤᱧ ᱨᱟᱠᱟᱵᱮᱫ ᱛᱟᱦᱮᱱ᱾ ᱢᱮᱱᱠᱷᱟᱱ ᱩᱱ ᱡᱚᱦᱚᱜ ᱡᱮᱛᱮ ᱵᱮᱲᱮ ᱤᱧ ᱠᱷᱚᱵᱚᱨᱤᱧ ᱨᱟᱠᱟᱵᱮᱜᱼᱟ, ᱩᱱ ᱡᱚᱦᱚᱜ ᱯᱩᱞᱤᱥ ᱤᱧ ᱠᱚ ᱴᱟᱨᱜᱮᱴ ᱠᱤᱫᱤᱧᱟ ᱡᱮ ᱱᱩᱭ ᱢᱤᱰᱤᱭᱟ ᱵᱟᱞᱟ ᱟᱹᱰᱤ ᱫᱮᱠᱷᱟᱜ ᱠᱟᱱᱟ, ᱱᱩᱭ ᱵᱚᱱ ᱫᱟᱞᱮᱭᱟ, ᱚᱱᱠᱟ ᱞᱮᱠᱟ ᱠᱟᱛᱷᱟ ᱩᱱᱤ ᱮᱥᱰᱤᱯᱤᱳ ᱚᱰᱚᱨ ᱮ ᱮᱢᱟᱫ ᱠᱚᱛᱮ ᱤᱧ ᱛᱮᱦᱮᱧ ᱯᱩᱞᱤᱥ ᱯᱨᱚᱥᱟᱥᱚᱱ ᱤᱧ ᱠᱚ ᱫᱟᱞ ᱠᱤᱫᱤᱧᱟ, ᱤᱧᱟᱹᱜ ᱵᱚᱦᱚᱜ ᱯᱚᱥᱟᱜ ᱠᱟᱱᱟ ᱟᱨ ᱤᱧ ᱱᱤᱛᱚᱜ ᱨᱟᱭᱨᱚᱝᱯᱩᱨ ᱢᱮᱱ ᱜᱟᱱᱚᱜ ᱦᱚᱥᱯᱤᱴᱟᱞ ᱨᱮ ᱨᱟᱱᱚᱜ ᱞᱟᱹᱜᱤᱫ ᱛᱮ ᱢᱮᱱᱟᱜ ᱟᱠᱟᱫᱤᱧᱟ᱾ ᱤᱧ ᱟᱹᱰᱤ ᱠᱳᱥᱤᱥ ᱞᱮᱫᱟᱹᱧ ᱚᱸᱰᱮ ᱠᱷᱚᱱ ᱫᱟᱹᱲ ᱵᱟᱧᱪᱟᱣ ᱞᱟᱹᱜᱤᱫ ᱛᱮ, ᱢᱮᱱᱠᱷᱟᱱ ᱡᱟᱸᱜᱟ ᱨᱮᱠᱚ ᱪᱷᱟᱸᱫᱟ ᱠᱤᱫᱤᱧᱟ ᱟᱨ ᱚᱛ ᱨᱤᱧ ᱜᱷᱚᱞᱴᱟᱣ ᱮᱱᱟ ᱟᱨ ᱟᱹᱰᱤ ᱩᱥᱛᱟᱹᱭ ᱠᱚ ᱫᱟᱞ ᱠᱤᱫᱤᱧᱟ᱾ ᱚᱱᱠᱟᱛᱮ ᱤᱧ ᱫᱟᱞ ᱠᱷᱚᱵᱚᱨᱮ ᱧᱮᱞ ᱠᱮᱫ ᱠᱷᱟᱱ ᱫᱟᱥᱢᱟᱛ ᱥᱚᱨᱮᱱ, ᱡᱟᱦᱟᱸᱭ ᱫᱚ ᱵᱟᱢᱚᱱ ᱜᱷᱟᱹᱴᱤ ᱢᱟᱥᱟ ᱟᱨᱢᱤ ᱯᱨᱮᱥᱤᱰᱮᱱᱴ, ᱩᱱᱤ ᱛᱟᱭᱚᱢ ᱤᱧ ᱦᱚᱨᱚᱵᱚᱨᱚ ᱜᱟᱹᱰᱤ ᱛᱮ ᱦᱚᱥᱯᱤᱴᱟᱞ ᱛᱮ ᱟᱹᱜᱩ ᱠᱤᱫᱤᱧᱟ᱾ ᱤᱧ ᱱᱤᱛᱚᱜ ᱨᱟᱭᱨᱚᱝᱯᱩᱨ ᱦᱚᱥᱯᱤᱴᱟᱞ ᱨᱤᱧ ᱛᱤᱠᱷᱟᱹᱜ ᱠᱟᱱᱟ᱾ ᱥᱟᱱᱟᱢ ᱫᱤᱥᱚᱢ ᱦᱚᱲ ᱠᱚ ᱧᱮᱞ ᱛᱟᱵᱚᱱ ᱯᱮ, ᱱᱚᱜᱼᱚᱭ ᱱᱚᱝᱠᱟ ᱟᱹᱫᱤᱵᱟᱹᱥᱤ ᱠᱚ ᱟᱣᱟᱡᱽ ᱡᱮᱛᱮ ᱵᱮᱲᱟ ᱨᱟᱠᱟᱵᱚᱜ ᱠᱟᱱᱟ ᱢᱤᱰᱤᱭᱟ ᱪᱮᱛᱟᱱ ᱨᱮ ᱟᱨ ᱦᱚᱲ ᱪᱮᱛᱟᱱ ᱨᱮᱦᱚᱸ, ᱱᱚᱜᱼᱚᱭ ᱱᱚᱝᱠᱟ ᱫᱟᱞ, ᱢᱮᱱ ᱜᱟᱱᱚᱜᱼᱟ, ᱟᱹᱰᱤ ᱥᱚᱠᱛᱚ ᱱᱟᱦᱟᱪᱟᱨ ᱦᱩᱭᱩᱜ ᱠᱟᱱᱟ ᱱᱚᱣᱟ ᱥᱚᱨᱠᱟᱨ ᱵᱷᱤᱲ ᱨᱮ᱾ ᱟᱹᱰᱤ ᱫᱩᱠ ᱨᱮᱱᱟᱜ ᱠᱟᱛᱷᱟ᱾ ᱛᱮᱦᱮᱧ ᱟᱹᱫᱤᱵᱟᱹᱥᱤ ᱠᱚ ᱪᱮᱫ ᱞᱮᱠᱟᱛᱮ ᱦᱟᱥᱟ ᱵᱚᱱ ᱵᱟᱧᱪᱟᱣᱟ ᱟᱨ ᱟᱵᱚ ᱵᱚᱱ ᱵᱟᱧᱪᱟᱜᱼᱟ? ᱤᱧ ᱫᱚ ᱠᱟᱱᱴᱟᱵᱩᱨᱤ ᱨᱤᱱᱤᱡ ᱠᱟᱹᱱᱟᱹᱧ᱾ ᱠᱟᱱᱴᱟᱵᱩᱨᱤ ᱨᱮ ᱯᱚᱞᱞᱤ ᱥᱚᱵᱷᱟ ᱦᱩᱭᱱᱟ, ᱚᱸᱰᱮ ᱡᱟᱦᱟᱸ ᱢᱤᱴᱤᱝ ᱦᱩᱭᱱᱟ, ᱢᱤᱴᱤᱝ ᱨᱮ ᱡᱟᱦᱟᱸ ᱥᱤᱜᱽᱱᱮᱪᱟᱨ ᱠᱟᱛᱷᱟ, ᱡᱟᱦᱟᱸ ᱥᱮ ᱥᱚᱯᱚᱠᱠᱷᱚ ᱟᱨ ᱵᱤᱯᱚᱠᱠᱷᱚ ᱵᱷᱤᱛᱨᱤ ᱨᱮ, ᱮᱱᱠᱷᱟᱱ ᱟᱞᱮ ᱞᱮ ᱢᱮᱱ ᱠᱮᱜᱼᱟ ᱡᱮ ᱚᱱᱟ ᱠᱷᱟᱛᱟ ᱠᱟᱹᱴᱤᱡ ᱫᱮᱠᱷᱟᱣ ᱟᱞᱮ ᱯᱮ᱾ ᱚᱱᱟ ᱠᱷᱟᱛᱟ ᱫᱮᱠᱷᱟᱣ ᱞᱟᱹᱜᱤᱫ ᱛᱮ ᱞᱮ ᱡᱳᱨ ᱠᱮᱫ ᱠᱷᱟᱱ ᱫᱚ ᱟᱞᱮ ᱚᱱᱟ ᱠᱷᱟᱛᱟ ᱵᱟᱠᱚ ᱫᱮᱠᱷᱟᱣᱟᱫ ᱞᱮᱭᱟ, ᱯᱞᱟᱥ ᱚᱱᱟ ᱠᱷᱟᱛᱟ ᱠᱩᱢᱵᱽᱲᱩ ᱠᱟᱛᱮ ᱧᱤᱨ ᱠᱟᱱ ᱛᱟᱦᱮᱱ ᱠᱚ, ᱧᱤᱨ ᱠᱟᱱ ᱛᱟᱦᱮᱱ, ᱧᱤᱨ ᱡᱟᱦᱟᱸᱭ ᱧᱤᱨ ᱠᱟᱱᱟ ᱠᱷᱟᱛᱟ ᱤᱫᱤ ᱠᱟᱛᱮ ᱩᱱᱤ ᱞᱮ ᱡᱚᱵᱚᱛ ᱠᱮᱫᱮᱭᱟ᱾ ᱢᱮᱱ ᱠᱮᱜᱼᱟᱭ ᱡᱮ ᱵᱟᱝᱟ, ᱥᱟᱭᱤᱱ ᱦᱚᱪᱚ ᱯᱮᱭᱟᱹᱧ ᱟᱨ ᱡᱚᱛᱚ ᱠᱷᱟᱛᱟ ᱠᱚᱧ ᱫᱮᱠᱷᱟᱣ ᱟᱯᱮᱭᱟ᱾ ᱡᱩᱫᱤ ᱦᱚᱸ ᱥᱟᱭᱤᱱ ᱦᱚᱪᱚ ᱠᱮᱫᱮᱭᱟ, ᱟᱞᱮ ᱞᱮ ᱠᱩᱞᱤ ᱠᱮᱫᱮᱭᱟ ᱡᱮ ᱥᱚᱯᱚᱠᱠᱷᱮ ᱨᱮ ᱛᱤᱱᱟᱹᱜ, ᱵᱤᱯᱚᱠᱠᱷᱮ ᱨᱮ ᱛᱤᱱᱟᱹᱜ, ᱡᱮ ᱚᱱᱟ ᱠᱚᱲᱟ ᱠᱚᱲᱟ ᱞᱟᱹᱭ ᱟᱞᱮ ᱢᱮ ᱟᱨ ᱪᱟᱞᱟᱜ ᱢᱮ᱾ ᱚᱱᱟ ᱦᱚᱸ ᱵᱟᱝ ᱞᱟᱹᱭ ᱠᱟᱛᱮᱱ ᱜᱮ ᱵᱤᱰᱤᱳ ᱦᱚᱸ ᱩᱠᱩᱧ ᱧᱤᱨ ᱮᱱᱟ, ᱠᱤ ᱱᱩᱠᱩ ᱯᱚᱧᱪᱟᱭᱮᱛ ᱨᱮᱱ ᱡᱟᱦᱟᱸ ᱠᱚ ᱪᱟᱞᱟᱣ ᱞᱮᱱᱟ ᱩᱱᱠᱩ ᱦᱚᱸ ᱡᱚᱛᱚ ᱠᱚ ᱧᱤᱨ ᱮᱱᱟ᱾ ᱛᱟᱨᱯᱚᱨᱮ ᱟᱞᱮ ᱡᱮᱛᱮ ᱵᱮᱲᱮ ᱚᱸᱰᱮ ᱵᱞᱚᱠ ᱞᱮ ᱦᱮᱡ ᱮᱱᱟ, ᱵᱞᱚᱠ ᱨᱮ ᱦᱮᱡ ᱠᱟᱛᱮ ᱠᱚ ᱢᱮᱛᱟ ᱞᱮ ᱠᱟᱱᱟ ᱡᱮ ᱵᱤᱰᱤᱳ ᱵᱟᱹᱱᱩᱜ ᱮᱭᱟ, ᱠᱷᱟᱛᱟ ᱵᱟᱹᱱᱩᱜ ᱟᱹᱱᱤᱡ, ᱚᱠᱟᱨᱮ ᱵᱤᱰᱤᱳ ᱵᱟᱭ ᱦᱤᱡᱩᱜᱼᱟ ᱛᱮᱦᱮᱧ, ᱚᱠᱟᱨᱮ ᱪᱮᱫ᱾ ᱟᱫᱚ ᱟᱞᱮ ᱞᱮ ᱢᱮᱱ ᱠᱮᱜᱼᱟ ᱡᱮ ᱛᱮᱦᱮᱧ ᱵᱟᱭ ᱦᱤᱡᱩᱜᱼᱟ, ᱜᱟᱯᱟ ᱦᱤᱡᱩᱜᱼᱟ, ᱜᱟᱯᱟ ᱵᱟᱭ ᱦᱤᱡᱩᱜᱼᱟ, ᱢᱮᱭᱟᱝ ᱦᱤᱡᱩᱜᱼᱟ, ᱟᱞᱮ ᱞᱮ ᱛᱟᱺᱜᱤᱭᱮᱭᱟ᱾ ᱛᱟᱺᱜᱤ ᱠᱷᱟᱹᱛᱤᱨ ᱛᱮ ᱟᱞᱮ ᱞᱮ ᱛᱟᱦᱮᱸ ᱠᱟᱱᱟ᱾ ᱟᱠᱚ ᱠᱚ ᱢᱮᱛᱟᱜ ᱞᱮᱭᱟ ᱴᱷᱤᱠ ᱦᱮᱱᱟᱜᱼᱟ, 4 ᱵᱟᱡᱮ ᱵᱤᱰᱤᱳ ᱦᱤᱡᱩᱜᱼᱟ᱾ 4 ᱵᱟᱡᱮ ᱵᱤᱰᱤᱳ ᱵᱟᱝ ᱦᱮᱡ ᱠᱟᱛᱮ 8 ᱵᱟᱡᱮ ᱵᱤᱰᱤᱳ ᱦᱮᱡ ᱟᱠᱟᱱᱟ᱾ 8 ᱵᱟᱡᱮ ᱵᱤᱰᱤᱳ ᱦᱮᱡ ᱮᱱᱟ, ᱡᱮᱛᱮ ᱵᱮᱲᱮ ᱵᱤᱰᱤᱳ ᱫᱚ ᱵᱟᱭ ᱦᱮᱡ ᱞᱮᱱᱟ, ᱟᱡ ᱠᱷᱚᱱᱟᱜ ᱦᱩᱰᱤᱧᱤᱡ ᱡᱟᱦᱟᱸᱭ ᱛᱟᱦᱮᱸ ᱠᱟᱱᱟᱭ ᱩᱱᱤ ᱦᱮᱡ ᱟᱭ᱾ ᱩᱱᱤ ᱦᱮᱡ ᱮᱱᱟ, ᱩᱱᱤ ᱢᱮᱱᱮᱜᱼᱟᱭ ᱡᱮ ᱟᱯᱮ ᱫᱚ ᱡᱟᱦᱟᱸ ᱯᱮ ᱥᱟᱭᱤᱱ ᱞᱟᱜ ᱠᱷᱟᱛᱟ, ᱚᱱᱟ ᱠᱷᱟᱛᱟ ᱫᱮᱠᱷᱟᱣ ᱯᱮ ᱠᱷᱟᱱ ᱯᱮ ᱨᱩᱣᱟᱹᱲᱟ ᱛᱚ? ᱟᱞᱮ ᱢᱮᱛᱟ ᱫᱮᱭᱟ ᱦᱚᱸ ᱨᱩᱣᱟᱹᱲᱟᱞᱮ᱾ ᱡᱮᱛᱮ ᱵᱮᱲᱮ ᱟᱞᱮ ᱚᱱᱟ ᱟᱞᱮᱭᱟᱜ ᱠᱷᱟᱛᱟ ᱞᱮ ᱠᱚᱭ ᱠᱮᱫᱮᱭᱟ, ᱟᱡ ᱫᱚ ᱟᱡ ᱫᱩᱥᱨᱟᱹ ᱛᱮ ᱠᱷᱟᱛᱟ ᱚᱱᱮ ᱢᱟᱱᱮ ᱚᱞ ᱚᱰᱚᱠ ᱠᱟᱛᱮ, ᱚᱱᱮ ᱡᱟᱦᱟᱸ ᱟᱞᱮ ᱞᱮ ᱥᱟᱭᱤᱱ ᱞᱟᱜ ᱚᱱᱟ ᱠᱷᱟᱛᱟ ᱠᱷᱚᱱᱟᱜ ᱚᱞ ᱚᱰᱚᱠ ᱠᱟᱛᱮ ᱫᱩᱥᱨᱟᱹ ᱠᱟᱜᱚᱡᱽ ᱢᱤᱫᱴᱤᱡ ᱨᱮ, ᱟᱞᱮ ᱢᱟ ᱠᱷᱟᱛᱟ ᱨᱮᱞᱮ ᱥᱟᱭᱤᱱ ᱞᱟᱜ, ᱟᱡ ᱫᱚ ᱚᱱᱟ ᱠᱟᱜᱚᱡᱽ ᱨᱮ ᱚᱞ ᱠᱟᱛᱮ ᱚᱰᱚᱠ ᱟᱞᱮᱭᱟ ᱟᱨ ᱢᱮᱛᱟ ᱞᱮ ᱠᱟᱱᱟᱭ ᱡᱮ 158 ᱡᱚᱱ ᱫᱚ ᱵᱤᱨᱳᱫᱷ ᱠᱚ ᱟᱨ 289 ᱠᱚᱫᱚ ᱥᱚᱢᱚᱨᱛᱷᱚᱱ ᱠᱚ᱾ ᱮᱱᱠᱷᱟᱱ ᱟᱞᱮ ᱞᱮ ᱢᱮᱱ ᱠᱮᱜᱼᱟ, ᱪᱮᱫ ᱞᱮᱠᱟᱨᱮ ᱤᱱᱟᱹᱜ ᱦᱚᱲ ᱢᱟ ᱟᱞᱮ ᱠᱟᱱᱴᱟᱵᱚᱱᱤ ᱨᱮᱜᱮ ᱵᱟᱹᱱᱩᱜ ᱠᱚᱣᱟ, ᱟᱨ ᱪᱮᱫ ᱞᱮᱠᱟᱨᱮ ᱤᱱᱟᱹᱜ ᱦᱚᱲ ᱠᱚ ᱥᱚᱢᱚᱨᱛᱷᱚᱱ ᱠᱮᱭᱟ? ᱟᱞᱮ ᱢᱟ ᱵᱤᱨᱳᱫᱷ ᱦᱚᱲ ᱞᱮ ᱥᱟᱸᱜᱮ ᱞᱮᱱ ᱛᱟᱦᱮᱱᱟ᱾ ᱛᱤ ᱛᱩᱞ ᱡᱚᱠᱷᱚᱱ ᱡᱚᱛᱚ ᱦᱚᱲ ᱯᱮ ᱧᱮᱞ ᱞᱮᱫ ᱜᱮᱭᱟ ᱡᱮ 20 ᱠᱷᱚᱱᱟᱜ 30 ᱵᱷᱤᱛᱨᱤ ᱨᱮᱠᱚ ᱛᱟᱦᱮᱸ ᱠᱟᱱᱟ ᱛᱤ ᱛᱩᱞ ᱠᱚ, ᱡᱟᱦᱟᱸ ᱪᱮ ᱦᱩᱭᱩᱜ ᱢᱟ ᱢᱮᱱᱛᱮ, ᱟᱨ ᱡᱟᱦᱟᱸ ᱛᱟᱦᱮᱸ ᱠᱟᱱᱟ ᱠᱚ ᱡᱚᱛᱚ ᱟᱞᱚ ᱦᱩᱭᱩᱜ ᱢᱟ ᱢᱮᱱᱛᱮ ᱠᱚ ᱵᱤᱨᱳᱫᱷᱮᱜᱼᱟ᱾ ᱛᱚ ᱟᱹᱞᱤᱧ ᱱᱚᱣᱟ ᱜᱮᱞᱤᱧ ᱢᱮᱱᱮᱜᱼᱟ ᱡᱮ ᱜᱟᱯᱟ ᱫᱚ 20 ᱛᱟᱹᱨᱤᱠᱷ ᱡᱮᱢᱚᱱ ᱨᱟᱭᱨᱚᱝᱯᱩᱨ ᱴᱳᱴᱟᱞ ᱵᱚᱱᱫ, ᱡᱮ ᱱᱚᱣᱟ ᱠᱷᱟᱹᱛᱤᱨ ᱛᱮ ᱤᱧ ᱱᱚᱣᱟ ᱫᱷᱟᱨᱟᱯᱟᱹᱥᱤ ᱨᱮᱱ ᱥᱟᱱᱟᱢ ᱟᱹᱫᱤᱵᱟᱹᱥᱤ ᱵᱚᱭᱦᱟ ᱢᱤᱥᱨᱟ ᱠᱚᱧ ᱱᱮᱦᱚᱨᱮᱫ ᱯᱮᱭᱟ, ᱡᱳᱨ ᱛᱤ ᱟᱛᱮᱱ ᱡᱮ ᱡᱚᱛᱚ ᱦᱚᱲ ᱦᱤᱡᱩᱜ ᱯᱮ ᱟᱨ ᱡᱮᱢᱚᱱ ᱱᱚᱣᱟ ᱟᱹᱫᱤᱵᱟᱹᱥᱤᱭᱟᱜ ᱱᱚᱣᱟ ᱠᱟᱞᱪᱟᱨ ᱡᱮᱢᱚᱱ ᱟᱵᱚ ᱵᱚᱱ ᱨᱚᱠᱠᱷᱟ ᱫᱚᱦᱚᱭᱟ ᱪᱮᱫ ᱞᱮᱠᱟᱛᱮ, ᱚᱱᱟᱜᱮ ᱤᱧ ᱪᱮᱥᱴᱟᱭᱟ, ᱟᱯᱮ ᱦᱚᱸ ᱪᱮᱥᱴᱟᱭ ᱯᱮ᱾ ᱟᱨ ᱵᱟᱹᱨᱭᱟᱹᱲ ᱫᱟᱫᱟ ᱡᱟᱦᱟᱸ ᱞᱮᱠᱟ ᱱᱤᱛᱚᱜ ᱠᱚ ᱫᱟᱞ ᱟᱠᱟᱫᱮᱭᱟ, ᱱᱚᱜᱼᱚᱭ ᱱᱚᱝᱠᱟ ᱢᱮᱰᱤᱠᱮᱞ ᱨᱮᱜᱮ ᱦᱮᱱᱟᱭᱟ, ᱟᱞᱮ ᱦᱚᱸ ᱢᱮᱰᱤᱠᱮᱞ ᱨᱮᱜᱮ᱾ ᱮᱱᱠᱷᱟᱱ ᱱᱩᱭ ᱵᱟᱹᱨᱭᱟᱹᱲ ᱫᱟᱫᱟ ᱡᱮ ᱟᱞᱮ ᱦᱩᱱᱟᱹᱝ ᱫᱟᱞ ᱛᱚᱞ ᱠᱟᱛᱷᱟ ᱟᱞᱮᱭᱟᱜ ᱟᱹᱛᱩ ᱨᱮ ᱦᱩᱭᱩᱜ ᱠᱟᱱᱟ, ᱵᱟᱹᱨᱭᱟᱹᱲ ᱫᱟᱫᱟ ᱪᱮᱫ ᱮ ᱵᱷᱩᱞ ᱞᱟᱜ? ᱵᱟᱹᱨᱭᱟᱹᱲ ᱫᱟᱫᱟ ᱱᱚᱝᱠᱟ ᱠᱚ ᱠᱟᱹᱢᱤ ᱠᱮᱭᱟ᱾ ᱟᱡ ᱢᱟ ᱨᱤᱯᱳᱨᱴᱟᱨ ᱠᱟᱱᱟᱭ ᱢᱤᱫᱴᱤᱡ, ᱟᱡ ᱥᱟᱞᱟᱜ ᱱᱟᱦᱟᱪᱟᱨ ᱪᱮᱫᱟᱜ? ᱡᱟᱦᱟᱱᱟᱜ ᱦᱩᱭᱩᱜ ᱠᱟᱛᱷᱟ ᱟᱞᱮ ᱥᱟᱞᱟᱜ ᱦᱩᱭᱩᱜᱼᱟ ᱦᱩᱱᱟᱹᱝ, ᱟᱡ ᱥᱟᱞᱟᱜ ᱫᱚ ᱪᱮᱫᱟᱜ? ᱟᱞᱮ ᱱᱚᱣᱟ ᱠᱚ ᱫᱟᱹᱵᱤ ᱠᱷᱟᱹᱛᱤᱨ ᱜᱟᱯᱟ ᱨᱟᱭᱨᱚᱝᱯᱩᱨ ᱞᱮ ᱵᱚᱱᱫ ᱮᱜᱼᱟ, ᱡᱮᱢᱚᱱ ᱡᱟᱦᱟᱸᱭ ᱡᱟᱦᱟᱸᱭ ᱜᱮ ᱱᱚᱣᱟ ᱵᱷᱤᱰᱤᱭᱳ ᱯᱮ ᱧᱮᱞᱟ, ᱠᱤ ᱡᱚᱛᱚ ᱦᱚᱲ ᱱᱚᱣᱟ ᱨᱟᱭᱨᱚᱝᱯᱩᱨ ᱵᱚᱱᱫ ᱠᱷᱟᱹᱛᱤᱨ ᱛᱮ ᱡᱚᱛᱚ ᱦᱚᱲ ᱟᱞᱮ ᱠᱟᱹᱴᱤᱡ ᱟᱞᱮ ᱥᱟᱢᱱᱟ ᱨᱮ ᱟᱞᱮ ᱥᱟᱞᱟᱜ ᱛᱮ ᱛᱤᱸᱜᱩᱱ ᱯᱮ᱾ ᱟᱨ ᱵᱟᱹᱨᱤᱭᱟᱹᱲ ᱫᱟ ᱡᱮᱢᱚᱱ ᱱᱚᱣᱟ ᱨᱮᱭᱟᱜ ᱫᱚ ᱱᱟᱭ ᱵᱚ ᱮᱢᱟᱭᱟ ᱟᱨ ᱟᱞᱮ ᱦᱚᱸ ᱚᱱᱟ ᱞᱟᱹᱜᱤᱫ ᱛᱮ ᱱᱟᱭ ᱦᱚᱸᱞᱮ ᱧᱟᱢ ᱢᱟ᱾ ᱱᱤᱭᱟᱹ ᱜᱮ ᱢᱮᱱ ᱠᱟᱛᱮ ᱟᱹᱞᱤᱧᱟᱜ ᱠᱟᱛᱷᱟ ᱫᱚ ᱱᱚᱰᱮ ᱜᱮᱞᱤᱧ ᱢᱩᱪᱟᱹᱫ ᱮᱫᱟ᱾